ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱵᱩᱫᱷᱵᱟᱨ ᱦᱤᱞᱳᱜ ᱚᱲᱟᱜ ᱥᱟᱢᱟᱝ ᱠᱷᱚᱱ ᱟᱫ ᱟᱠᱟᱱᱟᱭ 5 ᱥᱮᱨᱢᱟ ᱩᱢᱮᱨ ᱨᱮᱱ ᱢᱤᱫᱴᱟᱝ ᱦᱩᱰᱤᱧ ᱜᱤᱫᱽᱨᱟᱹ᱾ ᱟᱫ ᱟᱠᱟᱱ ᱜᱤᱫᱽᱨᱟᱹ ᱞᱚᱜᱚᱱ ᱯᱟᱸᱡᱟ ᱧᱟᱢ ᱟᱨ ᱱᱚᱣᱟ ᱢᱟᱢᱞᱟ ᱨᱮ ᱯᱩᱞᱤᱥᱟᱜ ᱟᱨᱦᱚᱸ ᱵᱟᱹᱲᱛᱤ ᱮᱠᱴᱤᱵᱷᱞᱤ ᱠᱟᱹᱢᱤ ᱨᱮᱱᱟᱜ ᱫᱟᱹᱵᱤ ᱠᱟᱛᱮ ᱰᱟᱦᱟᱨ ᱡᱟᱸᱜᱮ ᱥᱟᱶᱛᱮ ᱦᱩᱞᱥᱟᱹᱭ ᱠᱚ ᱥᱚᱫᱚᱨ ᱠᱮᱫᱟ ᱛᱷᱟᱹᱱᱤᱛ ᱦᱚᱲ ᱠᱚ᱾ ᱥᱚᱱᱤᱵᱟᱨ ᱢᱮᱱᱫᱚ ᱛᱮᱦᱮᱧ ᱥᱮᱛᱟᱜ ᱠᱷᱚᱱ ᱜᱮ ᱰᱟᱦᱟᱨ ᱡᱟᱸᱜᱮ ᱛᱮ ᱦᱩᱞᱟᱹ ᱪᱟᱢᱠᱟᱣ ᱟᱠᱟᱱᱟ ᱢᱮᱫᱽᱱᱤᱯᱩᱨ ᱥᱚᱫᱚᱨ ᱵᱞᱚᱠ ᱨᱮᱱᱟᱜ ᱱᱤᱯᱩᱨᱟ ᱮᱞᱟᱠᱟ᱾ ᱦᱟᱞᱚᱛ ᱥᱩᱫᱷᱟᱹᱨ ᱞᱟᱹᱜᱤᱫ ᱛᱮ ᱥᱮᱴᱮᱨ ᱟᱠᱟᱱᱟ ᱠᱚ ᱜᱩᱲᱜᱩᱲᱤᱯᱟᱞ ᱛᱷᱟᱱᱟ ᱨᱮᱱ ᱯᱩᱞᱤᱥ ᱟᱨ ᱡᱮᱞᱟ ᱯᱩᱞᱤᱥ ᱨᱮᱱ ᱟᱹᱢᱟᱹᱞᱤᱭᱟᱹ ᱠᱚ᱾ ᱥᱟᱹᱜᱩᱱ ᱢᱟᱦᱟ ᱛᱤᱠᱤᱱ ᱵᱮᱲᱟ ᱚᱲᱟᱜ ᱥᱟᱢᱟᱝ ᱨᱮᱜᱮ ᱠᱷᱮᱞᱳᱜ ᱚᱠᱛᱮ ᱟᱪᱠᱟ ᱜᱮᱭ ᱟᱫ ᱮᱱᱟ 5 ᱥᱮᱨᱢᱟ ᱩᱢᱮᱨ ᱨᱤᱱᱤᱡ ᱦᱩᱰᱤᱧ ᱜᱤᱫᱽᱨᱟᱹ ᱚᱨᱚᱱᱱᱚ ᱢᱟᱹᱡᱷᱤ᱾ ᱚᱲᱟᱜ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱢᱮᱫᱽᱱᱤᱯᱩᱨ ᱥᱚᱫᱚᱨ ᱵᱞᱚᱠ ᱠᱚᱝᱠᱟᱵᱚᱛᱤ ᱜᱨᱟᱢ ᱯᱚᱧᱪᱟᱭᱮᱛ ᱨᱮᱱᱟᱜ ᱱᱮᱯᱩᱨᱟ ᱨᱮ᱾ ᱚᱲᱟᱜ ᱦᱚᱲ ᱟᱨ ᱟᱹᱛᱩ ᱦᱚᱲ ᱛᱮ ᱪᱟᱹᱲᱤᱭᱟᱹ ᱠᱚᱬ ᱠᱚ ᱯᱟᱸᱡᱟ ᱞᱮᱫᱮ ᱨᱮᱦᱚᱸ ᱵᱟᱝ ᱠᱚ ᱧᱟᱢ ᱞᱮᱫᱮᱭᱟ᱾ ᱚᱱᱟ ᱦᱤᱞᱳᱜ ᱜᱮ ᱢᱟᱸᱡᱟᱱ ᱵᱮᱲᱟ ᱜᱩᱲᱜᱩᱲᱤᱯᱟᱞ ᱛᱷᱟᱱᱟ ᱨᱮ ᱞᱤᱠᱷᱤᱛᱚ ᱚᱵᱷᱤᱡᱳᱜᱽ ᱞᱮᱫᱟ ᱠᱚ ᱜᱷᱟᱨᱚᱸᱡᱽ ᱨᱮᱱ ᱦᱚᱲ᱾ ᱜᱷᱟᱨᱚᱸᱡᱽ ᱯᱟᱦᱴᱟ ᱠᱷᱚᱱ ᱵᱟᱰᱟᱭ ᱧᱟᱢ ᱟᱠᱟᱱᱟ, ᱮᱸᱜᱟᱛ ᱥᱟᱶᱛᱮ ᱩᱢᱩᱜ ᱵᱟᱝ ᱥᱮᱱ ᱠᱟᱛᱮ ᱩᱱᱤ ᱜᱤᱫᱽᱨᱟᱹ ᱫᱚ ᱠᱷᱮᱞ ᱨᱮᱜᱮᱭ ᱢᱟᱛᱟᱣ ᱞᱮᱱ ᱛᱟᱦᱮᱸᱫ᱾ ᱮᱸᱜᱟᱛ ᱛᱮᱫ ᱩᱢ ᱯᱷᱟᱨᱪᱟ ᱠᱟᱛᱮ ᱦᱮᱡ ᱛᱟᱭᱚᱢ ᱛᱚᱞᱟᱥ ᱠᱟᱛᱮ ᱦᱚᱸ ᱵᱟᱭ ᱧᱟᱢ ᱞᱮᱫᱮᱭᱟ᱾ ᱥᱩᱨ ᱥᱩᱯᱩᱨ ᱟᱭᱢᱟ ᱜᱟᱹᱰᱭᱟᱹ, ᱰᱚᱵᱷᱟᱜ ᱮᱢᱟᱱ ᱪᱮᱫ ᱥᱟᱺᱜᱤᱧ ᱨᱮᱱᱟᱜ ᱠᱚᱝᱥᱟᱵᱚᱛᱤ ᱱᱟᱹᱭ ᱨᱮᱦᱚᱸ ᱠᱚ ᱯᱟᱸᱡᱟ ᱞᱮᱫᱮᱭᱟ, ᱢᱮᱱᱠᱷᱟᱱ ᱯᱮ ᱢᱟᱦᱟ ᱯᱟᱨᱚᱢᱮᱱ ᱨᱮᱦᱚᱸ ᱯᱟᱸᱡᱟᱛᱮ ᱵᱟᱝ ᱠᱚ ᱧᱟᱢ ᱞᱮᱫᱮᱭᱟ᱾ ᱚᱱᱟ ᱛᱟᱭᱚᱢ ᱜᱷᱟᱨᱚᱸᱡᱽ ᱦᱚᱲ ᱵᱟᱨ ᱵᱟᱨ ᱯᱩᱞᱤᱥ ᱴᱷᱮᱱ ᱠᱚ ᱱᱮᱦᱚᱨ ᱟᱠᱟᱱᱟ ᱮᱠᱴᱤᱵᱷᱞᱤ ᱯᱟᱸᱡᱟ ᱞᱟᱹᱜᱤᱫ ᱛᱮ, ᱢᱮᱱᱠᱷᱟᱱ ᱜᱷᱟᱨᱚᱸᱡᱽ ᱦᱚᱲ ᱠᱚ ᱢᱚᱱᱮᱭᱮᱫᱟ ᱯᱩᱞᱤᱥ ᱵᱟᱝ ᱠᱚ ᱮᱠᱴᱤᱵᱷᱚᱜ ᱠᱟᱱᱟ᱾ ᱚᱱᱟᱛᱮ ᱧᱩᱦᱩᱢ ᱢᱟᱦᱟ ᱥᱮᱛᱟᱜ ᱠᱷᱚᱱ ᱱᱮᱯᱩᱲᱟ ᱮᱞᱟᱠᱟ ᱨᱮ ᱜᱨᱟᱢᱤᱱ ᱨᱟᱥᱛᱟ ᱡᱟᱸᱜᱮ ᱠᱟᱛᱮ ᱦᱩᱞᱥᱟᱹᱭ ᱠᱚ ᱩᱫᱩᱜ ᱥᱚᱫᱚᱨ ᱟᱠᱟᱫᱟ᱾ ᱥᱮᱛᱟᱜ 8:30ᱴᱟ ᱠᱷᱚᱱ ᱰᱟᱦᱟᱨ ᱡᱟᱸᱜᱮ ᱠᱷᱟᱹᱛᱤᱨ ᱛᱮ ᱟᱹᱰᱤ ᱥᱟᱺᱜᱤᱧ ᱦᱟᱹᱵᱤᱡ ᱴᱨᱟᱯᱷᱤᱠ ᱡᱮᱢ ᱟᱠᱟᱱ ᱛᱟᱦᱮᱸᱫ᱾ ᱛᱷᱟᱹᱱᱤᱛ ᱵᱟᱥᱤᱱᱫᱟ ᱯᱷᱚᱠᱤᱨ ᱪᱚᱸᱫᱽᱨᱚ ᱵᱮᱨᱟ ᱞᱟᱹᱭ ᱟᱠᱟᱫᱟᱭ ᱡᱮ ᱩᱱᱤ ᱜᱤᱫᱽᱨᱟᱹ ᱯᱩᱱ ᱫᱤᱱ ᱠᱷᱚᱱ ᱯᱟᱸᱡᱟᱛᱮ ᱵᱟᱭ ᱧᱟᱢᱚᱜᱚᱜ ᱠᱟᱱᱟ, ᱢᱮᱱᱠᱷᱟᱱ ᱯᱩᱞᱤᱥᱟᱜ ᱮᱠᱴᱤᱵᱷᱞᱤ ᱠᱟᱹᱢᱤ ᱦᱚᱨᱟ ᱜᱮ ᱵᱟᱝ ᱧᱮᱞ ᱧᱟᱢᱚᱜᱚᱜ ᱠᱟᱱᱟ᱾ ᱟᱞᱮ ᱯᱩᱞᱤᱥ ᱮᱠᱴᱤᱵᱷᱞᱤ ᱠᱟᱹᱢᱤ ᱞᱮ ᱢᱮᱱ ᱟᱠᱟᱫ ᱠᱚᱣᱟ, ᱢᱮᱱᱠᱷᱟᱱ ᱩᱱᱠᱩᱣᱟᱜ ᱡᱟᱦᱟᱱ ᱛᱮᱞᱟ ᱵᱟᱝ ᱧᱟᱢ ᱞᱮᱱ ᱠᱷᱟᱹᱛᱤᱨ ᱛᱮᱜᱮ ᱛᱮᱦᱮᱧ ᱱᱚᱣᱟ ᱰᱟᱦᱟᱨ ᱡᱟᱸᱜᱮ᱾ ᱟᱨ ᱱᱚᱝᱠᱟᱱ ᱠᱟᱛᱷᱟ ᱜᱮᱠᱚ ᱢᱮᱱ ᱟᱠᱟᱫᱟ ᱟᱨᱦᱚᱸ ᱮᱴᱟᱜ ᱦᱚᱲ ᱠᱚ᱾ ᱜᱷᱟᱨᱚᱸᱡᱽ ᱨᱮᱱ ᱦᱚᱲ ᱠᱚ ᱡᱟᱸᱜᱮ ᱨᱮᱱᱟᱜ ᱥᱟᱢᱟᱝ ᱨᱮ ᱛᱟᱦᱮᱸ ᱠᱟᱛᱮ ᱠᱷᱟᱹᱞᱤ ᱢᱮᱫ ᱫᱟᱜ ᱜᱮ ᱡᱚᱨᱚᱜ ᱠᱟᱱ ᱛᱟᱠᱚᱣᱟ᱾ ᱜᱩᱲᱜᱩᱲᱤᱯᱟᱞ ᱛᱷᱟᱱᱟ ᱨᱮᱱ ᱯᱩᱞᱤᱥ ᱥᱮᱱ ᱠᱟᱛᱮ ᱵᱩᱡᱷᱟᱹᱣ ᱨᱮᱱᱟᱜ ᱠᱚ ᱪᱮᱥᱴᱟ ᱞᱮᱫᱟ, ᱢᱮᱱᱠᱷᱟᱱ ᱡᱟᱦᱟᱱ ᱞᱟᱵᱷ ᱫᱚ ᱵᱟᱭ ᱦᱩᱭ ᱟᱠᱟᱱᱟ᱾ ᱛᱟᱭᱚᱢ ᱫᱟᱨᱟᱢ ᱡᱮᱞᱟ ᱯᱩᱞᱤᱥ ᱯᱟᱦᱴᱟ ᱠᱷᱚᱱ ᱥᱮᱴᱮᱨ ᱞᱮᱱᱟᱭ ᱰᱤᱮᱥᱯᱤ ᱥᱚᱵᱽᱵᱚᱥᱟᱪᱤ ᱥᱮᱱᱜᱩᱯᱛᱚ᱾ ᱢᱮᱱᱠᱷᱟᱱ ᱮᱱᱦᱚᱸ ᱟᱹᱛᱩ ᱦᱚᱲᱟᱜ ᱫᱟᱹᱵᱤ, ᱡᱮᱞᱟ ᱯᱩᱞᱤᱥ ᱥᱩᱯᱟᱨ ᱟᱨ ᱡᱮᱞᱟ ᱥᱟᱥᱚᱠ ᱥᱮᱴᱮᱨ ᱠᱟᱛᱮ ᱞᱚᱜᱚᱱ ᱯᱟᱸᱡᱟ ᱨᱮᱱᱟᱜ ᱠᱟᱛᱷᱟ ᱠᱤᱱ ᱢᱮᱱ ᱢᱟ, ᱛᱚᱵᱮ ᱟᱹᱱᱤᱡ ᱜᱮ ᱱᱚᱣᱟ ᱡᱟᱸᱜᱮ ᱢᱩᱪᱟᱹᱫᱚᱜᱼᱟ᱾ হয়ে গেছে বুধবার দিন রাত, মানে হচ্ছে বেলা 11টার সময়। এবারে বেলা 11টার সময় চুরি হবার পরে আমাদের গ্রামের মানুষ যে থানায় বলছিল, থানা থেকে লোক, পুলিশ আসছিল। পুলিশ আসার পরে তারা হচ্ছে ছেলের মা বাপকে দোষ দিচ্ছে যে আপনারা কোথায় ছিলেন, ছেলে চলে গেছে। তো যদি গরিব মানুষ, তারা খেটে খায় মাঠে, তো সেই সব যদি গরিব মানুষরা যদি বাচ্চাদিককে যদি ঘরে নিয়ে বসে থাকে, তাহলে সেই গরিব মানুষের পেট চলবে কোথা দিকতে? তো পুলিশ প্রশাসন কিসের জন্যে? আমাদের গরিব মানুষের নিরাপত্তার জন্যে পুলিশ প্রশাসন। পুলিশ প্রশাসন কী যাচ্ছে? এখনও পুলিশ কোনো ব্যবস্থা নিচ্ছে নি। পুলিশকে কাছকে গেলে বলে আমরা লেখালেখি করছে, চলে যাচ্ছে, বলে আচ্ছা আমরা দেখতেছি। তো আজকে আমাদের 4 দিন হয়ে গেল বাচ্চাটার, এখনও তারা কী দেখতেছে? আমরা যার জন্যে পথ অবরোধ করছি, যাতে আমাদের বাচ্চাটা পাওয়া যায়। ᱛᱮᱦᱮᱧ ᱥᱚᱝᱵᱤᱫᱷᱟᱱ ᱢᱟᱦᱟ ᱠᱟᱱᱟ᱾ ᱟᱹᱱ ᱟᱹᱨᱤ ᱥᱟᱱᱟᱢ ᱥᱮᱫ ᱛᱮ ᱠᱮᱴᱮᱡ ᱜᱮᱭᱟ ᱵᱷᱟᱨᱚᱛ ᱫᱤᱥᱚᱢ ᱨᱮᱱᱟᱜ᱾ ᱢᱮᱱᱠᱷᱟᱱ ᱮᱱᱦᱚᱸ ᱜᱤᱫᱽᱨᱟᱹ ᱟᱫ ᱨᱮᱱᱟᱜ ᱜᱷᱚᱴᱚᱱ ᱦᱩᱭᱩᱜᱚᱜ ᱠᱟᱱ ᱜᱮᱭᱟ᱾ ᱟᱨ ᱟᱫ ᱟᱠᱟᱱ ᱜᱤᱫᱽᱨᱟᱹ ᱯᱟᱸᱡᱟ ᱞᱟᱹᱜᱤᱫ ᱛᱮ ᱯᱩᱞᱤᱥ ᱦᱚᱸ ᱡᱟᱦᱟᱱ ᱮᱠᱴᱤᱵᱷᱞᱤ ᱯᱟᱹᱣᱲᱤ ᱵᱟᱝ ᱠᱚ ᱞᱟᱦᱟᱭᱮᱫᱟ᱾ ᱡᱟᱦᱟᱸᱭ ᱯᱟᱵᱽᱞᱤᱠ ᱥᱟᱨᱵᱷᱮᱱᱴ ᱠᱟᱱᱟ ᱠᱚ, ᱩᱱᱠᱩ ᱡᱩᱫᱤ ᱟᱠᱚᱣᱟᱜ ᱫᱟᱭᱵᱷᱟᱨ ᱠᱷᱚᱱ ᱠᱚ ᱜᱩᱭᱩᱝ ᱯᱟᱨᱚᱢᱚᱜᱚᱜᱼᱟ, ᱮᱱᱛᱮ ᱠᱷᱟᱱ ᱢᱟᱹᱱᱢᱤ ᱠᱚᱣᱟᱜ ᱠᱟᱹᱴᱩᱵ ᱫᱚ ᱨᱟᱠᱟᱵ ᱜᱮᱭᱟ ᱥᱤᱥᱴᱮᱢ ᱪᱮᱛᱟᱱ, ᱯᱨᱚᱥᱟᱥᱚᱱ ᱪᱮᱛᱟᱱ, ᱥᱚᱨᱠᱟᱨ ᱪᱮᱛᱟᱱ᱾ ᱢᱮᱱᱠᱷᱟᱱ ᱮᱱᱦᱚᱸ ᱧᱮᱞ ᱨᱮᱱᱟᱜ, ᱱᱩᱭ ᱦᱩᱰᱤᱧ ᱜᱤᱫᱽᱨᱟᱹ ᱯᱟᱸᱡᱟ ᱧᱟᱢ ᱛᱮ ᱟᱨ ᱛᱤᱱᱟᱹᱜ ᱫᱤᱱ ᱞᱟᱜᱟᱣ ᱠᱚᱣᱟ ᱯᱨᱚᱥᱟᱥᱚᱱ᱾ ᱯᱚᱥᱪᱤᱢ ᱢᱮᱫᱽᱱᱤᱯᱩᱨ ᱠᱷᱚᱱ ᱥᱩᱵᱷᱚ ᱪᱚᱠᱨᱚᱵᱚᱨᱛᱤᱭᱟᱜ ᱨᱤᱯᱳᱨᱴ, ᱴᱨᱟᱭᱤᱵᱽ ᱴᱤᱵᱷᱤ᱾